ᱞᱩᱜᱩ ᱵᱩᱨᱩ ᱠᱚ ᱨᱮᱡ ᱮᱫ ᱵᱚᱱᱟ, ᱚᱱᱠᱟ ᱟᱵᱚᱣᱟᱜ ᱡᱟᱦᱟᱸ ᱡᱟᱦᱟᱸ ᱞᱟᱠᱪᱟᱨ ᱨᱮᱭᱟᱜ ᱡᱟᱭᱜᱟ ᱢᱮᱱᱟᱜ ᱛᱟᱵᱚᱱᱟ, ᱡᱟᱦᱟᱸ ᱡᱟᱦᱟᱸ ᱠᱚᱨᱮ ᱫᱷᱚᱨᱚᱢ ᱨᱮᱭᱟᱜ ᱡᱟᱭᱜᱟ ᱢᱮᱱᱟᱜ ᱛᱟᱵᱚᱱᱟ, ᱱᱚᱣᱟ ᱡᱚᱛᱚ ᱡᱟᱭᱜᱟ ᱠᱷᱚᱱ ᱟᱵᱚ ᱞᱟᱜᱟ ᱨᱮᱱᱟᱜ ᱢᱤᱫᱴᱟᱝ ᱪᱚᱠᱨᱟᱱᱛᱚ ᱪᱟᱹᱞᱩᱜ ᱠᱟᱱᱟ, ᱯᱚᱨᱤᱠᱚᱞᱯᱚᱱᱟ ᱪᱟᱹᱞᱩᱜ ᱠᱟᱱᱟ᱾ ᱱᱚᱣᱟ ᱵᱩᱡᱽ ᱨᱮᱱᱟᱜ ᱞᱟᱹᱠᱛᱤ ᱢᱮᱱᱟᱜ ᱛᱟᱵᱚᱱᱟ, ᱱᱚᱣᱟ ᱯᱨᱚᱪᱟᱨ ᱨᱮᱭᱟᱜ ᱞᱟᱹᱠᱛᱤ ᱢᱮᱱᱟᱜ ᱛᱟᱵᱚᱱᱟ᱾ ᱱᱚᱣᱟ ᱠᱟᱛᱷᱟ ᱢᱤᱫᱴᱟᱝ ᱠᱟᱹᱴᱤᱡ ᱜᱤᱫᱽᱨᱟᱹ ᱠᱷᱚᱱ ᱮᱦᱚᱵ ᱠᱟᱛᱮ ᱦᱟᱲᱟᱢ ᱦᱚᱲ ᱫᱷᱟᱹᱵᱤᱡ ᱯᱨᱚᱛᱛᱮᱠᱴᱟ ᱟᱛᱳ ᱨᱮ, ᱯᱨᱚᱛᱛᱮᱠᱴᱟ ᱠᱩᱞᱦᱤ ᱫᱩᱲᱩᱵ ᱨᱮ ᱱᱚᱣᱟ ᱠᱟᱛᱷᱟ ᱪᱚᱨᱪᱟ ᱨᱮᱱᱟᱜ ᱫᱚᱨᱠᱟᱨ ᱢᱮᱱᱟᱜᱼᱟ᱾ ᱱᱚᱣᱟ ᱡᱩᱫᱤ ᱪᱚᱨᱪᱟ ᱨᱮ ᱵᱟᱵᱚᱱ ᱟᱹᱜᱩ ᱫᱟᱲᱮᱭᱟᱜᱼᱟ, ᱛᱟᱦᱚᱞᱮ ᱫᱟᱨᱟᱭ ᱠᱟᱱ ᱫᱤᱱ ᱨᱮ ᱱᱚᱝᱠᱟᱱ ᱡᱟᱦᱟᱸ ᱟᱵᱚᱣᱟᱜ ᱫᱷᱚᱨᱚᱢ ᱨᱮᱭᱟᱜ ᱡᱟᱭᱜᱟ ᱠᱚ ᱢᱮᱱᱟᱜ ᱛᱟᱵᱚᱱᱟ, ᱞᱟᱭᱼᱞᱟᱠᱪᱟᱨ ᱵᱟᱧᱪᱟᱣ ᱨᱮᱱᱟᱜ ᱡᱟᱭᱜᱟ ᱠᱚ ᱢᱮᱱᱟᱜ ᱛᱟᱵᱚᱱᱟ, ᱱᱚᱣᱟ ᱡᱟᱭᱜᱟ ᱠᱤᱱᱛᱩ ᱟᱵᱚᱣᱟᱜ ᱱᱩᱭ ᱨᱚᱛᱚᱱᱞᱟᱞ ᱦᱟᱸᱥᱫᱟ ᱮᱥᱠᱟᱨ ᱛᱮ ᱚᱸᱰᱮ ᱦᱩᱠᱟᱹ ᱠᱟᱛᱮ ᱚᱱᱟ ᱟᱡᱚᱫᱤᱭᱟᱹ ᱵᱩᱨᱩ ᱫᱚ ᱵᱟᱭ ᱵᱟᱧᱪᱟᱣ ᱫᱟᱲᱮᱭᱟᱜᱼᱟ᱾ ᱟᱨᱮ, ᱚᱫᱷᱤᱠᱟᱨ ᱢᱮᱱᱟᱜ ᱛᱟᱵᱚᱱᱟ, ᱡᱮ ᱡᱟᱦᱟᱸ ᱵᱟᱹᱱᱩᱜ ᱛᱟᱵᱚᱱᱟ ᱚᱱᱟ ᱫᱚ ᱵᱟᱵᱚᱱ ᱠᱷᱚᱡᱚᱜ ᱠᱟᱱᱟ᱾ ᱤᱧᱟᱹᱜ ᱵᱟᱠᱷᱨᱟ ᱢᱮᱱᱟᱜ ᱛᱤᱧᱟᱹ, ᱡᱳᱲᱳ ᱢᱮᱱᱟᱜ ᱛᱤᱧᱟᱹ, ᱚᱱᱟ ᱦᱚᱛᱮᱡ ᱛᱮ ᱚᱱᱟ ᱵᱟᱠᱷᱨᱟ ᱡᱳᱲᱳᱧ ᱠᱷᱚᱡᱚᱜ ᱠᱟᱱᱟ᱾ ᱵᱟᱝ ᱛᱟᱦᱮᱱ ᱠᱷᱟᱡ ᱫᱚ ᱵᱟᱹᱧ ᱠᱷᱚᱡ ᱠᱮᱢᱟ ᱛᱚ᱾ ᱚᱠᱚᱨᱤᱧ ᱯᱩᱨᱩᱞᱤᱭᱟᱹ ᱡᱮᱞᱟ ᱴᱟᱣᱩᱱ ᱨᱮ ᱦᱮᱡ ᱠᱟᱛᱮ ᱵᱟᱹᱧ ᱢᱮᱱᱫᱟ ᱛᱚ ᱡᱮ ᱱᱚᱣᱟ ᱱᱚᱣᱟ ᱵᱤᱞᱰᱤᱝ ᱱᱚᱣᱟ ᱠᱚᱫᱚ ᱟᱞᱮᱭᱟᱜ ᱠᱟᱱᱟ, ᱱᱚᱝᱠᱟ ᱫᱚ ᱵᱟᱹᱧ ᱢᱮᱱᱫᱟ᱾ ᱟᱨ ᱵᱟᱝᱠᱷᱟᱱ ᱮᱠᱷᱮᱱ ᱪᱷᱟᱹᱛᱤᱠ ᱜᱮ ᱪᱮᱫᱟᱜ ᱯᱩᱨᱩᱞᱤᱭᱟᱹ ᱨᱮᱯᱮ ᱚᱲᱟᱜ ᱫᱩᱣᱟᱹᱨ ᱠᱟᱫᱟ? ᱟᱞᱮ ᱦᱚᱸ ᱟᱹᱫᱤᱵᱟᱹᱥᱤ ᱦᱚᱲ ᱱᱚᱰᱮ ᱠᱤᱪᱷᱩ ᱚᱲᱟᱜ ᱡᱟᱦᱟᱸ ᱯᱮ ᱚᱲᱟᱜ ᱫᱩᱣᱟᱹᱨ ᱠᱟᱫᱟ, ᱚᱨᱫᱷᱮᱠ ᱵᱟᱠᱷᱨᱟ ᱮᱢᱟ ᱞᱮᱯᱮ, ᱚᱨᱫᱷᱮᱠ ᱫᱚ ᱵᱟᱝ, ᱵᱟᱝ ᱨᱮᱦᱚᱸ 4 ᱟᱱᱟ, 3 ᱟᱱᱟ, 4 ᱟᱱᱟ ᱵᱟᱠᱷᱨᱟ ᱟᱞᱮ ᱦᱚᱸ ᱮᱢᱟ ᱞᱮᱯᱮ᱾ ᱚᱠᱚᱨ ᱱᱚᱣᱟ ᱠᱟᱛᱷᱟ ᱛᱚ ᱵᱟᱵᱚᱱ ᱢᱮᱱᱫᱟ᱾ ᱟᱯᱮᱭᱟᱜ ᱩᱱᱟᱹᱜ ᱜᱟᱹᱰᱤ ᱜᱷᱚᱲᱟ ᱢᱮᱱᱟᱜᱼᱟ, ᱵᱮᱝᱠ ᱵᱮᱞᱮᱱᱥ ᱢᱮᱱᱟᱜ ᱛᱟᱯᱮᱭᱟ, ᱟᱞᱮᱭᱟᱜ ᱵᱮᱝᱠ ᱵᱮᱞᱮᱱᱥ ᱵᱟᱹᱱᱩᱜᱼᱟ, ᱱᱚᱣᱟ ᱠᱟᱛᱷᱟ ᱛᱚ ᱚᱠᱚᱨ ᱵᱟᱞᱮ ᱢᱮᱱ ᱠᱟᱫᱟ᱾ ᱟᱯᱮ ᱩᱱᱟᱹᱜ ᱯᱮ ᱪᱟᱹᱠᱨᱤ ᱵᱟᱹᱠᱨᱤ ᱠᱟᱱᱟ ᱯᱮ, ᱟᱯᱮ ᱩᱱᱟᱹᱜ ᱯᱚᱞᱤᱴᱤᱠᱥ ᱨᱮ ᱱᱮᱛᱟ ᱢᱚᱱᱛᱨᱤ ᱢᱮᱱᱟᱜ ᱯᱮᱭᱟ, ᱟᱞᱮ ᱦᱚᱸ ᱡᱚᱠᱷᱚᱱ ᱱᱚᱣᱟ ᱠᱟᱛᱷᱟ ᱛᱚ ᱵᱟᱞᱮ ᱢᱮᱱ ᱠᱟᱫᱟ᱾ ᱟᱞᱮᱭᱟᱜ ᱚᱫᱷᱤᱠᱟᱨ, ᱥᱚᱝᱵᱤᱫᱷᱟᱱ ᱨᱮᱱᱟᱜ ᱡᱟᱦᱟᱸ ᱚᱫᱷᱤᱠᱟᱨ ᱢᱮᱱᱟᱜ ᱛᱟᱞᱮᱭᱟ, ᱱᱚᱣᱟ ᱚᱫᱷᱤᱠᱟᱨ ᱛᱤᱦᱤᱧ 77 ᱵᱚᱪᱷᱚᱨ ᱦᱩᱭᱩᱜ ᱠᱟᱱᱟ ᱵᱷᱟᱨᱚᱛ ᱥᱟᱹᱫᱷᱤᱱ ᱠᱟᱛᱮ, ᱛᱤᱦᱤᱧ ᱟᱵᱚ ᱱᱚᱣᱟ ᱚᱫᱷᱤᱠᱟᱨ ᱵᱟᱠᱚ ᱮᱢ ᱟᱠᱟᱫ ᱵᱚᱱᱟ᱾ ᱟᱵᱚ ᱢᱟ ᱪᱩᱯ ᱛᱷᱤᱨ ᱛᱷᱟᱨ ᱜᱮ ᱢᱮᱱᱟᱜ ᱵᱚᱱᱟ, ᱡᱚᱛᱚ ᱛᱷᱤᱨ ᱛᱷᱟᱨ ᱢᱮᱱᱟᱜ ᱵᱚᱱᱟ᱾ ᱟᱨᱮ ᱱᱚᱝᱠᱟ ᱛᱷᱤᱨ ᱛᱷᱟᱨ ᱠᱟᱛᱮ ᱱᱚᱝᱠᱟ ᱛᱷᱤᱨ ᱛᱷᱟᱨ ᱛᱤᱱᱟᱹᱜ ᱛᱷᱤᱨ ᱛᱷᱟᱨ ᱵᱚᱱ ᱛᱟᱦᱮᱱᱟ? ᱫᱟᱨᱟᱭ ᱠᱟᱱ ᱫᱤᱱ ᱨᱮ ᱡᱚᱠᱷᱚᱱ ᱡᱚᱛᱚ ᱠᱚ ᱨᱮᱡ ᱪᱟᱵᱟ ᱵᱚᱱᱟ, ᱮᱱ ᱦᱤᱞᱳᱜ ᱟᱵᱚᱣᱟᱜ ᱡᱟᱦᱟᱸ ᱫᱟᱲᱮ ᱛᱮ ᱛᱤᱦᱤᱧ ᱱᱚᱰᱮ ᱡᱟᱨᱣᱟ ᱨᱮᱱᱟᱜ ᱚᱫᱷᱤᱠᱟᱨ ᱵᱚᱱ ᱧᱟᱢ ᱟᱠᱟᱫᱟ, ᱡᱟᱦᱟᱸ ᱥᱚᱝᱵᱤᱫᱷᱟᱱ ᱨᱮᱱᱟᱜ ᱫᱟᱲᱮ ᱛᱮ, ᱚᱱᱟ ᱚᱫᱷᱤᱠᱟᱨ ᱡᱩᱫᱤ ᱵᱟᱝ ᱛᱟᱦᱮᱱᱟ, ᱛᱤᱦᱤᱧ ᱟᱫᱚ ᱯᱩᱨᱩᱞᱤᱭᱟᱹ ᱡᱮᱞᱟ ᱨᱮ ᱡᱟᱣᱨᱟ ᱦᱚᱸ ᱱᱚᱝᱠᱟ ᱚᱠᱟ ᱴᱷᱮᱱ ᱢᱤᱪᱷᱤᱞ ᱦᱚᱸ ᱵᱟᱠᱚ ᱢᱤᱪᱷᱤᱞ ᱦᱚᱪᱚ ᱟᱢᱟ, ᱡᱟᱦᱟᱸ ᱴᱷᱮᱱ ᱡᱟᱨᱣᱟ ᱦᱚᱸ ᱵᱟᱠᱚ ᱡᱟᱨᱣᱟ ᱦᱚᱪᱚ ᱟᱢᱟ᱾ ᱩᱱᱠᱩ ᱢᱟᱞᱦᱟᱨ ᱞᱮᱠᱟ ᱫᱮᱥ ᱯᱚᱲᱟ ᱦᱟᱱᱟ ᱫᱟᱨᱮ ᱵᱩᱴᱟᱹ, ᱨᱮᱞ ᱞᱟᱭᱤᱱ ᱫᱷᱟᱨᱮ, ᱟᱨ ᱵᱟᱝᱠᱷᱟᱱ ᱚᱱᱟ ᱨᱳᱰ ᱫᱷᱟᱨᱮ ᱨᱮᱱᱟᱜ ᱞᱟᱹᱴᱩ ᱞᱟᱹᱴᱩ ᱦᱟᱭᱣᱮ ᱨᱳᱰ ᱫᱷᱟᱨᱮ ᱫᱷᱟᱨᱮ ᱛᱮ ᱚᱲᱟᱜ ᱠᱟᱛᱮ ᱟᱵᱚ ᱛᱟᱦᱮᱸ ᱞᱟᱜᱟᱣ ᱵᱚᱱᱟ᱾ ᱱᱚᱣᱟ ᱠᱟᱛᱷᱟ ᱵᱩᱡᱽ ᱨᱮᱱᱟᱜ ᱫᱚᱨᱠᱟᱨ ᱢᱮᱱᱟᱜᱼᱟ᱾ ᱟᱞᱳᱪᱚᱱᱟᱭ ᱛᱟᱵᱚᱱ ᱯᱮ ᱱᱚᱣᱟ ᱠᱟᱛᱷᱟ᱾ ᱟᱛᱳ ᱚᱲᱟᱜ ᱨᱮ ᱵᱚᱦᱩ ᱠᱚᱲᱟ ᱜᱤᱫᱽᱨᱟᱹ ᱠᱩᱲᱤ ᱜᱤᱫᱽᱨᱟᱹ ᱯᱮ ᱦᱮᱡ ᱟᱠᱟᱱ ᱛᱟᱵᱚᱱᱟ, ᱟᱯᱮ ᱦᱚᱸ ᱟᱯᱮ ᱜᱟᱛᱮ ᱥᱟᱶ ᱱᱚᱣᱟ ᱠᱚ ᱪᱚᱨᱪᱟ ᱦᱩᱭᱩᱜ ᱢᱟ, ᱟᱞᱳᱪᱚᱱᱟ ᱦᱩᱭᱩᱜ ᱢᱟ, ᱪᱤᱠᱟᱹ ᱛᱮᱵᱚᱱ ᱵᱟᱧᱪᱟᱣᱟ᱾ ᱮᱵᱚᱝ ᱱᱚᱣᱟ ᱨᱮᱱᱟᱜ ᱯᱨᱚᱪᱟᱨ ᱦᱩᱭᱩᱜ ᱢᱟ ᱯᱨᱚᱛᱛᱮᱠᱴᱟ ᱟᱛᱳ ᱨᱮ᱾ ᱯᱨᱚᱪᱟᱨ ᱦᱩᱭ ᱞᱮᱱᱠᱷᱟᱱ ᱜᱮ ᱤᱧᱟᱹᱜ ᱫᱷᱟᱨᱚᱱᱟ ᱢᱤᱫᱴᱟᱝ ᱵᱤᱨᱟᱴ ᱥᱚᱝᱠᱷᱚᱠ ᱟᱹᱫᱤᱵᱟᱹᱥᱤ ᱦᱚᱲ ᱟᱵᱚ ᱡᱟᱦᱟᱸ ᱵᱚᱱ ᱞᱟᱹᱭ ᱮᱫᱟ, ᱱᱚᱣᱟ ᱨᱮ ᱟᱵᱚ ᱠᱚ ᱜᱚᱲᱚ ᱟᱵᱚᱱᱟ᱾ ᱮᱵᱚᱝ ᱚᱱᱟ ᱠᱚ ᱜᱚᱲᱚ ᱟᱵᱚᱱ ᱠᱷᱟᱱ ᱜᱮ ᱥᱚᱨᱠᱟᱨ ᱦᱳᱠ, ᱯᱨᱚᱥᱟᱥᱚᱱ ᱦᱳᱠ, IB ᱦᱳᱠ, DIB ᱦᱳᱠ, ᱚᱯᱳᱡᱤᱥᱚᱱ ᱥᱚᱨᱠᱟᱨ ᱦᱳᱠ, ᱡᱷᱚᱛᱚ ᱮᱱ ᱦᱤᱞᱳᱜ ᱫᱚ ᱟᱵᱚ ᱴᱷᱮᱱ ᱛᱟᱵᱮᱨ ᱛᱟᱵᱮᱨ ᱛᱮ ᱦᱮᱡ ᱠᱟᱛᱮ ᱡᱚᱦᱟᱨ ᱠᱟᱛᱮ ᱠᱚ ᱢᱮᱛᱟᱢᱟ, "ᱢᱟ ᱵᱟᱵᱟ, ᱞᱟᱹᱭ ᱯᱮ ᱪᱮᱫ ᱟᱯᱮᱭᱟᱜ ᱫᱚᱨᱠᱟᱨ ᱢᱮᱱᱟᱜᱼᱟ?" ᱩᱱ ᱫᱚ ᱡᱚᱛᱚᱠᱷᱚᱱ ᱵᱟᱝ ᱱᱚᱣᱟ ᱵᱟᱵᱚᱱ ᱠᱟᱹᱢᱤ ᱫᱟᱲᱮᱭᱟᱜᱼᱟ, ᱩᱱᱫᱤᱱ ᱩᱱᱠᱩᱣᱟᱜ ᱛᱟᱭᱚᱢ ᱛᱟᱭᱚᱢ ᱛᱮ ᱟᱵᱚ ᱪᱟᱞᱟᱜ ᱦᱩᱭᱩᱜ ᱛᱟᱵᱚᱱᱟ᱾ ᱛᱮᱦᱮᱧ ᱟᱵᱚ ᱡᱟᱦᱟᱸᱭ ᱠᱚ ᱱᱚᱰᱮ ᱵᱚᱱ ᱦᱮᱡ ᱟᱠᱟᱱᱟ, ᱱᱤᱥᱪᱳᱭ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱵᱚᱱ ᱦᱮᱡ ᱟᱠᱟᱱᱟ᱾ ᱵᱩᱡᱽ ᱠᱟᱛᱮ, ᱥᱩᱡᱽ ᱠᱟᱛᱮ, ᱩᱭᱦᱟᱹᱨ ᱵᱷᱟᱵᱽᱱᱟ ᱠᱟᱛᱮ ᱵᱚᱱ ᱦᱮᱡ ᱟᱠᱟᱱᱟ᱾ ᱟᱵᱚ ᱞᱮᱠᱟᱜᱮ ᱯᱟᱥᱮᱫ ᱟᱨᱚ ᱡᱟᱦᱟᱸᱭ ᱠᱚ ᱢᱤᱴᱤᱝ ᱮᱫᱟ, ᱚᱠᱟ ᱨᱮᱪᱚᱝ ᱚᱠᱚᱭᱴᱟᱜ ᱯᱚᱞᱤᱴᱤᱠᱮᱞ ᱯᱟᱨᱴᱤ ᱨᱮᱱ ᱱᱮᱛᱨᱤᱛᱵ ᱪᱚᱝ ᱞᱟᱹᱴᱩ ᱞᱟᱹᱴᱩ ᱟᱵᱚ ᱟᱹᱫᱤᱵᱟᱹᱥᱤ ᱦᱚᱲᱟᱜ ᱧᱩᱛᱩᱢ ᱛᱮ ᱵᱷᱟᱥᱚᱱ ᱮ ᱮᱢᱟᱜ ᱠᱟᱱᱟ, ᱚᱸᱰᱮ ᱟᱵᱚᱨᱮᱱ ᱦᱚᱲ ᱦᱚᱭᱛᱳ ᱠᱤᱪᱷᱩ, ᱵᱮᱥ ᱠᱤᱪᱷᱩ ᱦᱚᱲ ᱟᱵᱚᱨᱮᱱ ᱛᱮᱦᱮᱧ ᱵᱤᱵᱷᱤᱱᱱᱚ ᱡᱟᱭᱜᱟ ᱨᱮ ᱞᱟᱜᱽᱲᱮ ᱠᱚ ᱮᱱᱮᱡ ᱠᱟᱱᱟ, ᱫᱚᱝ ᱠᱚ ᱮᱱᱮᱡ ᱠᱟᱱᱟ, ᱛᱤ ᱠᱚ ᱛᱷᱟᱭᱚᱭᱮᱫᱟ ᱟᱨ ᱠᱚ ᱢᱮᱱᱫᱟ, "ᱦᱮᱸ, ᱱᱩᱭ ᱜᱮ ᱟᱵᱚᱨᱮᱱ ᱦᱚᱲ ᱠᱟᱱᱟᱭ, ᱱᱩᱭ ᱜᱮ ᱟᱵᱚᱨᱮᱱ ᱟᱥᱚᱞ ᱟᱹᱫᱤᱵᱟᱹᱥᱤ ᱱᱮᱛᱟ ᱠᱟᱱᱟᱭ᱾" ᱟᱨ ᱱᱚᱰᱮ ᱛᱮᱦᱮᱧ ᱨᱚᱛᱚᱱᱞᱟᱞ ᱦᱟᱸᱥᱫᱟ ᱦᱚᱦᱚ ᱠᱟᱫᱟ, ᱨᱚᱛᱚᱱᱞᱟᱞ ᱦᱟᱸᱥᱫᱟ ᱫᱚ ᱪᱤᱞᱤ ᱜᱮ ᱵᱟᱝ ᱠᱟᱱᱟ ᱵᱮᱥᱤᱨ ᱵᱷᱟᱜᱽ ᱟᱹᱫᱤᱵᱟᱹᱥᱤ ᱦᱚᱲ ᱴᱷᱮᱱ᱾ ᱛᱮᱦᱮᱧ ᱱᱚᱣᱟ ᱯᱚᱨᱤᱥᱛᱷᱤᱛᱤ ᱡᱟᱦᱟᱸ ᱢᱮᱱᱟᱜ ᱛᱟᱵᱚᱱᱟ, ᱱᱚᱣᱟ ᱯᱟᱞᱴᱟᱣ ᱦᱩᱭᱩᱜ ᱛᱟᱵᱚᱱᱟ, ᱯᱟᱥᱟ ᱩᱞᱴᱟᱹᱣ ᱦᱩᱭᱩᱜ ᱛᱟᱵᱚᱱᱟ᱾ ᱩᱭᱦᱟᱹᱨ ᱯᱮ, ᱵᱟᱢ ᱩᱞᱴᱟᱹᱣ ᱞᱮᱠᱷᱟᱱ ᱠᱟᱹᱢᱤ ᱠᱟᱹᱥᱱᱤ ᱵᱟᱝ ᱦᱩᱭᱩᱜᱼᱟ᱾ ᱵᱷᱳᱴ ᱦᱤᱡᱩᱜ ᱠᱟᱱᱟ, ᱩᱞᱴᱟᱹᱣ ᱩᱞᱴᱤ ᱵᱟᱝ ᱦᱩᱭ ᱞᱮᱱᱠᱷᱟᱱ ᱫᱚ ᱵᱟᱝ ᱦᱩᱭᱩᱜᱼᱟ᱾ ᱨᱩᱴᱤ ᱡᱩᱫᱤ ᱢᱤᱫ ᱥᱮᱫ ᱜᱮᱢ ᱥᱮᱠᱟᱣᱟ, ᱛᱟᱣᱟ ᱨᱮᱢ ᱪᱚᱸᱫᱟ ᱠᱟᱜ, ᱵᱟᱢ ᱩᱞᱴᱟᱹᱣ ᱞᱮᱠᱷᱟᱱ ᱡᱮᱢᱚᱱ ᱢᱤᱫ ᱥᱮᱫ ᱞᱟᱛᱟᱨ ᱥᱮᱫ ᱨᱟᱯᱟᱜᱚᱜᱼᱟ, ᱨᱟᱯᱟᱜᱚᱜᱼᱟ ᱢᱤᱫ ᱥᱮᱫ ᱨᱩᱴᱤ, ᱤᱥᱤᱱ ᱦᱚᱸ ᱵᱟᱝ ᱤᱥᱤᱱᱚᱜᱼᱟ᱾ ᱟᱵᱚ ᱦᱚᱸ ᱵᱟᱵᱚᱱ ᱩᱞᱴᱟᱹᱣ ᱞᱮᱠᱷᱟᱱ ᱟᱵᱚ ᱦᱚᱸᱵᱚᱱ ᱨᱟᱯᱟᱜᱚᱜᱼᱟ᱾ ᱚᱱᱟ ᱠᱟᱛᱷᱟ ᱵᱩᱡᱽ ᱦᱩᱭᱩᱜ ᱛᱟᱵᱚᱱᱟ᱾ ᱱᱚᱜᱼᱚᱭ ᱛᱤᱦᱤᱧ ᱟᱡᱚᱫᱤᱭᱟᱹ ᱵᱩᱨᱩ ᱨᱮ ᱡᱟᱦᱟᱸ ᱠᱚ ᱨᱮᱡ ᱮᱫ ᱵᱚᱱᱟ, ᱱᱚᱣᱟ ᱫᱚᱵᱚᱱ ᱨᱟᱯᱟᱜᱚᱜ ᱠᱟᱱᱟ᱾ ᱛᱤᱦᱤᱧ ᱫᱮᱣᱪᱟ ᱯᱟᱪᱟᱢᱤ ᱨᱮ ᱡᱟᱦᱟᱸ ᱡᱚᱢᱤ ᱠᱚ ᱨᱮᱡ ᱮᱫ ᱵᱚᱱᱟ, ᱱᱚᱣᱟ ᱫᱚᱵᱚᱱ ᱨᱟᱯᱟᱜᱚᱜ ᱠᱟᱱᱟ, ᱵᱟᱵᱚᱱ ᱩᱞᱴᱟᱹᱣ ᱫᱟᱲᱮᱭᱟᱜ ᱠᱟᱱᱛᱮ᱾ ᱨᱩᱴᱤ ᱡᱚᱛᱚᱠᱷᱚᱱ ᱵᱟᱢ ᱩᱞᱴᱟᱹᱣᱟ, ᱛᱚᱛᱚᱠᱷᱚᱱ ᱠᱤᱱᱛᱩ ᱨᱟᱯᱟᱜᱚᱜᱼᱟ ᱵᱚᱱ᱾ ᱛᱤᱦᱤᱧ ᱨᱟᱯᱟᱜᱚᱜ ᱠᱟᱱᱟ ᱵᱚᱱ᱾ ᱪᱚᱞᱚ, ᱨᱩᱴᱤ ᱩᱞᱴᱟᱹᱣ ᱨᱮᱱᱟᱜ ᱫᱚᱨᱠᱟᱨ ᱢᱮᱱᱟᱜᱼᱟ᱾ ᱱᱚᱣᱟ ᱠᱚ ᱠᱟᱛᱷᱟ ᱢᱮᱱ ᱠᱟᱛᱮᱫ ᱜᱮ ᱛᱤᱦᱤᱧᱟᱜ ᱜᱟᱞᱢᱟᱨᱟᱣ ᱤᱧ ᱢᱩᱪᱟᱹᱫ ᱮᱫᱟ᱾ ᱢᱟ ᱥᱟᱱᱟᱢ ᱠᱚ ᱟᱨ ᱢᱤᱫ ᱫᱷᱟᱣ ᱩᱞᱜᱩᱞᱟᱱ ᱡᱚᱦᱟᱨ ᱟᱨ ᱥᱟᱨᱦᱟᱣ᱾ ᱦᱮᱞᱳ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱥᱚᱢ ᱥᱩᱥᱟᱹᱨᱤᱭᱟᱹ ᱨᱟᱡᱮᱱ ᱴᱩᱰᱩ ᱜᱚᱢᱠᱮ, ᱟᱹᱰᱤ ᱟᱹᱰᱤ ᱥᱟᱨᱦᱟᱣ, ᱟᱹᱰᱤ ᱟᱹᱰᱤ ᱫᱟᱢᱟᱱ ᱠᱟᱛᱷᱟ ᱠᱚ ᱞᱟᱹᱭ ᱟᱫ ᱵᱚᱱᱟ᱾ ᱜᱚᱜᱚ ᱛᱟᱠᱚ ᱱᱚᱰᱮ ᱢᱮᱱᱟᱜ ᱟᱠᱟᱫ ᱯᱮᱭᱟ, ᱥᱚᱨᱦᱟᱭ ᱥᱮᱴᱮᱨ ᱟᱠᱟᱱ ᱥᱮ ᱥᱚᱨᱦᱟᱭ ᱥᱮᱨᱮᱧ ᱞᱟᱦᱟ ᱨᱮᱜᱮ ᱠᱚ ᱥᱮᱨᱮᱧᱟ, ᱦᱟᱹᱱᱤ ᱜᱚᱜᱚ ᱦᱚᱲ ᱡᱟᱦᱟᱸᱭ ᱵᱚᱭᱚᱥ ᱧᱚᱜ ᱠᱚ, ᱟᱵᱮᱱ ᱫᱚ ᱜᱚ ᱢᱟᱨᱟᱝᱤᱡ ᱟᱡᱚᱫᱤᱭᱟᱹ ᱵᱩᱨᱩ ᱥᱮᱸᱫᱽᱨᱟ ᱵᱮᱱ ᱪᱟᱞᱟᱜ ᱠᱟᱱ, ᱪᱟᱢᱯᱟ ᱵᱟᱦᱟ ᱟᱹᱜᱩ ᱟᱹᱞᱤᱧ ᱵᱮᱱ᱾ ᱟᱫᱚ ᱟᱡᱚᱫᱤᱭᱟᱹ ᱡᱩᱫᱤ ᱵᱟᱵᱚᱱ ᱵᱟᱧᱪᱟᱣ, ᱛᱟᱦᱚᱞᱮ ᱪᱟᱢᱯᱟ ᱵᱟᱦᱟ ᱫᱚ ᱥᱮᱨᱮᱧ ᱨᱮᱜᱮ ᱛᱟᱦᱮᱱᱟ, ᱟᱫᱚ ᱪᱟᱢᱯᱟ ᱵᱟᱦᱟ ᱫᱚ ᱵᱟᱝ ᱛᱟᱦᱮᱱᱟ᱾ ᱟᱫᱚ ᱚᱱᱟ ᱞᱟᱹᱜᱤᱫ ᱛᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱞᱟᱹᱞᱟᱹᱭ ᱠᱟᱱᱟ ᱥᱟᱱᱟᱢ ᱠᱚᱴᱷᱮᱱ, ᱟᱵᱚᱣᱟᱜ ᱠᱟᱱᱟ ᱟᱡᱚᱫᱤᱭᱟᱹ ᱵᱩᱨᱩ, ᱟᱵᱚ ᱵᱟᱧᱪᱟᱣ ᱞᱟᱹᱜᱤᱫ ᱞᱟᱦᱟ ᱦᱤᱡᱩᱜ ᱞᱟᱜᱟᱣ ᱵᱚᱱᱟ᱾ ᱟᱨ ᱱᱚᱰᱮ ᱥᱤᱛᱩᱝ ᱠᱟᱱᱟ, ᱟᱨ ᱱᱚᱰᱮ ᱟᱵᱚ ᱥᱟᱢᱱᱮ ᱨᱮ ᱤᱞᱮᱠᱥᱚᱱ ᱢᱮᱱᱟᱜᱼᱟ, ᱫᱚᱢᱮ ᱜᱷᱟᱹᱲᱤᱡ ᱵᱟᱠᱚ ᱮᱢᱚᱜᱼᱟ ᱨᱚᱲ ᱨᱮᱭᱟᱜ ᱫᱟᱣ᱾ ᱱᱤᱛᱚᱜ ᱱᱚᱰᱮ ᱢᱤᱫᱴᱟᱝ ᱥᱮᱨᱮᱧ ᱨᱩᱥᱤᱠᱟ, ᱠᱟᱨᱟᱢ ᱜᱩᱨᱩ ᱠᱟᱱᱟᱭ, ᱚᱱᱟ ᱥᱟᱶ ᱥᱟᱶᱛᱮ ᱥᱟᱹᱛᱩᱲᱤ ᱢᱩᱞᱩᱠ ᱯᱟᱨᱜᱟᱱᱟ ᱵᱟᱵᱟ ᱠᱟᱱᱟᱭ᱾ ᱱᱚᱰᱮ ᱢᱤᱫᱴᱮᱱ ᱥᱮᱨᱮᱧ ᱟᱨᱛᱤ ᱞᱟᱹᱜᱤᱫ ᱱᱮᱦᱚᱨ ᱦᱩᱭᱩᱜ ᱠᱟᱱᱟ᱾ ᱥᱮᱴᱮᱨ ᱟᱠᱟᱱᱟᱭ ᱢᱟ᱾ ᱜᱚᱢᱠᱮ᱾ ᱩᱱᱤ ᱥᱟᱶ ᱜᱤᱧ ᱪᱟᱞᱟᱣ ᱞᱮᱱ ᱛᱟᱦᱮᱸᱫ, ᱱᱤᱛᱚᱜ ᱥᱤᱝᱜᱮᱞ ᱢᱮᱱᱟᱢ᱾ ᱢᱩᱞᱩᱠ ᱯᱟᱨᱜᱟᱱᱟ ᱵᱟᱵᱟ ᱠᱚᱴᱷᱮᱱ ᱩᱪᱷᱟᱹᱱ, ᱥᱮᱸᱫᱽᱨᱟ ᱵᱟᱠᱷᱨᱟ ᱛᱮ ᱢᱤᱫᱴᱟᱝ ᱯᱟᱥᱱᱟᱣ ᱠᱟᱜᱚᱡᱽ ᱥᱮ ᱥᱟᱸᱫᱮᱥ ᱢᱮᱱᱟᱜ ᱟᱠᱟᱫᱼᱟ, ᱥᱟᱱᱟᱢ ᱠᱚ ᱚᱸᱰᱮ ᱠᱷᱚᱱ ᱵᱚᱱ ᱤᱫᱤ ᱢᱟ᱾ ᱱᱚᱰᱮ ᱟᱹᱰᱤ ᱜᱟᱱ ᱜᱮ ᱦᱟᱹᱴᱤᱧ ᱦᱩᱭ ᱟᱠᱟᱱᱟ ᱫᱤᱥᱩᱣᱟᱹ ᱠᱚᱴᱷᱮᱱ, ᱮᱱᱛᱮ ᱨᱮᱦᱚᱸ ᱢᱩᱞᱩᱠ ᱯᱟᱨᱜᱟᱱᱟ ᱵᱟᱵᱟ ᱠᱚᱴᱷᱮᱱ ᱱᱮᱦᱚᱨ ᱛᱟᱦᱮᱱ ᱠᱟᱱᱟ, ᱱᱚᱰᱮ ᱠᱷᱚᱱ ᱵᱚᱱ ᱤᱫᱤ ᱢᱟ᱾ ᱟᱵᱚ ᱦᱚᱸ ᱟᱹᱰᱤ ᱜᱟᱱ ᱦᱚᱲ ᱥᱮᱸᱫᱽᱨᱟ ᱵᱟᱝ ᱵᱚᱱ ᱵᱟᱲᱟᱭᱟ, ᱥᱮᱸᱫᱽᱨᱟ ᱪᱮᱫ ᱠᱟᱱᱟ᱾ ᱴᱟᱴᱠᱟ ᱵᱚᱱ ᱞᱟᱹᱭᱟ ᱠᱟᱱᱟ, ᱳᱭ ᱟᱡᱚᱫᱤᱭᱟᱹ ᱫᱚ ᱟᱢᱟᱫᱮᱨ ᱥᱤᱠᱟᱨ ᱦᱚᱭ᱾ ᱟᱫᱚ ᱥᱮᱸᱫᱽᱨᱟ ᱪᱮᱫ ᱠᱟᱱᱟ, ᱚᱱᱟ ᱵᱟᱲᱟᱭ ᱨᱮᱭᱟᱜ ᱞᱟᱹᱠᱛᱤ ᱠᱟᱱ ᱛᱟᱵᱚᱱᱟ᱾ ᱦᱮᱸ, ᱛᱟᱦᱚᱞᱮ ᱢᱟ ᱵᱟᱹᱵᱩᱫᱟᱥ ᱴᱩᱰᱩ ᱜᱚᱢᱠᱮ ᱢᱤᱫᱴᱟᱝ ᱥᱮᱨᱮᱧ ᱮ ᱟᱹᱲᱛᱤ ᱟᱵᱚᱱ ᱠᱟᱱᱟ᱾ ᱡᱚᱦᱟᱨ ᱜᱮ᱾ ᱛᱮᱦᱮᱧ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱩᱨᱩᱞᱤᱭᱟᱹ ᱢᱚᱦᱚᱞ, ᱥᱟᱶᱛᱮ ᱡᱩᱣᱟᱹᱱ ᱢᱚᱦᱚᱞ ᱯᱟᱦᱴᱟ ᱥᱮᱫ ᱠᱷᱚᱱ ᱡᱟᱦᱟᱸ ᱨᱟᱸᱜᱟᱣᱱᱟ ᱡᱚᱢᱮᱞᱟᱭ ᱱᱚᱣᱟ ᱯᱩᱨᱩᱞᱤᱭᱟᱹ ᱴᱟᱣᱩᱱ ᱨᱮ ᱦᱚᱦᱚ ᱦᱩᱭ ᱟᱠᱟᱱ ᱥᱩᱛᱟᱹᱱ ᱴᱟᱺᱰᱤ ᱨᱮᱱᱟᱝ ᱡᱟᱦᱟᱸ ᱟᱵᱚᱣᱟᱜ ᱡᱟᱭᱜᱟ ᱵᱮᱫᱚᱠᱷᱚᱞᱚᱜ ᱠᱟᱱ ᱥᱮ ᱢᱤᱫᱴᱮᱱ ᱦᱤᱱᱫᱩᱛᱛᱚᱠᱚᱨᱚᱱ ᱨᱮᱱᱟᱝ ᱡᱟᱦᱟᱸ ᱠᱩᱨᱩᱢᱩᱴᱩ ᱠᱚ ᱥᱟᱯᱲᱟᱣ ᱟᱠᱟᱫ, ᱱᱚᱝᱠᱟᱱᱟᱜ ᱟᱵᱚᱣᱟᱜ ᱟᱭᱢᱟ ᱩᱛᱟᱹᱨ ᱜᱮ ᱟᱵᱚ ᱪᱮᱛᱟᱱ ᱨᱮ ᱵᱟᱨᱮ ᱵᱟᱨᱮ ᱟᱵᱚ ᱵᱚᱱ ᱧᱮᱞ ᱟᱠᱟᱫᱟ᱾ ᱱᱟᱜᱟᱢ ᱡᱩᱫᱤ ᱵᱚᱱ ᱯᱟᱸᱡᱟᱭᱟ, ᱛᱟᱦᱚᱞᱮ ᱵᱚᱱ ᱧᱮᱞ ᱟᱠᱟᱫᱟ, ᱚᱱᱟ ᱟᱵᱚ ᱵᱟᱨᱮ ᱵᱟᱨᱮ ᱠᱚ ᱟᱜᱷᱟᱛ ᱟᱠᱟᱫ ᱵᱚᱱᱟ᱾ ᱯᱩᱭᱞᱟᱹ ᱨᱮ ᱡᱩᱫᱤ ᱵᱚᱱ ᱧᱮᱞᱟ, ᱫᱤᱥᱚᱢ ᱡᱚᱠᱷᱚᱱ ᱦᱟᱹᱴᱤᱧ ᱮᱱ ᱛᱟᱵᱚᱱᱟ, ᱟᱵᱚᱣᱟᱜ ᱵᱟᱹᱱᱩᱜᱼᱟ ᱫᱤᱥᱚᱢ, ᱢᱮᱱᱫᱚ ᱥᱴᱮᱴ ᱵᱟᱹᱱᱩᱜᱼᱟ, ᱨᱚᱲ ᱵᱟᱹᱱᱩᱜᱼᱟ, ᱚᱞ ᱵᱟᱹᱱᱩᱜᱼᱟ, ᱱᱚᱝᱠᱟᱱᱟᱜ ᱟᱵᱚᱣᱟᱜ ᱡᱟᱦᱟᱸ ᱥᱚᱝᱵᱤᱫᱷᱟᱱ ᱚᱫᱷᱤᱠᱟᱨ ᱢᱮᱱᱟᱜᱼᱟ, ᱚᱱᱟ ᱠᱚ ᱥᱟᱱᱟᱢ ᱜᱮ ᱟᱵᱚ ᱞᱮᱠᱟᱛᱮ ᱟᱹᱭᱫᱟᱹᱨ ᱵᱟᱵᱚᱱ ᱧᱟᱢ ᱮᱫᱟ᱾ ᱟᱨ ᱱᱚᱝᱠᱟᱱᱟᱜ ᱪᱮᱫ ᱞᱮᱠᱟ ᱠᱟᱛᱮ ᱟᱵᱚ ᱱᱚᱝᱠᱟ ᱠᱚ ᱵᱷᱩᱞᱟᱹᱣ ᱫᱚᱦᱚ ᱟᱠᱟᱫ ᱵᱚᱱᱟ, ᱮᱲᱮ ᱫᱚᱦᱚ ᱟᱠᱟᱫ ᱵᱚᱱᱟ ᱠᱚ, ᱟᱵᱚᱣᱟᱜ ᱥᱚᱝᱵᱤᱫᱷᱟᱱ, ᱟᱵᱚᱣᱟᱜ ᱱᱟᱡᱽᱡᱚ ᱚᱫᱷᱤᱠᱟᱨ ᱠᱷᱚᱱ ᱟᱵᱚ ᱪᱮᱫ ᱞᱮᱠᱟ ᱠᱟᱛᱮ ᱱᱚᱣᱟ ᱫᱤᱥᱚᱢ ᱨᱮ ᱟᱵᱚ ᱠᱚ ᱵᱷᱩᱞᱟᱹᱣ ᱫᱚᱦᱚ ᱟᱠᱟᱫ ᱵᱚᱱᱟ᱾ ᱱᱚᱝᱠᱟᱱᱟᱜ ᱜᱮ ᱡᱚᱠᱷᱚᱱ ᱟᱵᱚ ᱚᱥᱴᱚᱢ ᱛᱚᱯᱥᱤᱞ ᱥᱚᱝᱵᱤᱫᱷᱟᱱ ᱨᱮ ᱥᱮᱞᱮᱫ ᱮᱱᱟ, ᱚᱱᱟ 5 ᱵᱚᱪᱷᱚᱨ ᱛᱟᱭᱱᱚᱢ ᱟᱵᱚ ᱵᱷᱟᱥᱟ ᱨᱮᱱᱟᱝ ᱵᱷᱟᱨᱚᱛ ᱥᱚᱨᱠᱟᱨ ᱥᱮ ᱥᱚᱨᱠᱟᱨᱤ ᱵᱷᱟᱵᱮ ᱵᱷᱟᱥᱟ ᱨᱮᱱᱟᱝ ᱦᱟᱨᱟ ᱵᱩᱨᱩᱭ ᱥᱮ ᱥᱚᱝᱵᱤᱫᱷᱟᱱ ᱨᱮᱱᱟᱜ ᱥᱚᱴᱷᱤᱠ ᱫᱤᱠ ᱵᱟᱝ ᱧᱮᱞ ᱞᱮᱱᱟ ᱥᱟᱱᱛᱟᱲ ᱠᱚᱣᱟᱜ ᱩᱛᱱᱟᱹᱣ ᱠᱟᱹᱢᱤ ᱦᱚᱨᱟ ᱰᱟᱦᱟᱨ᱾ ᱚᱱᱠᱟ ᱞᱮᱠᱟ ᱠᱟᱛᱮ ᱩᱭᱦᱟᱹᱨ ᱵᱷᱟᱵᱽᱱᱟ ᱠᱟᱛᱮ ᱢᱤᱫᱴᱮᱱ ᱥᱮᱨᱮᱧ ᱟᱵᱚᱨᱮᱱ ᱥᱮᱨᱮᱧ ᱨᱩᱥᱤᱠᱟ ᱨᱮᱰᱤᱭᱳ ᱟᱨᱴᱤᱥᱴ ᱢᱟᱱᱚᱛᱟᱱ ᱨᱚᱵᱤᱞᱳᱪᱚᱱ ᱢᱩᱨᱢᱩ ᱜᱚᱢᱠᱮᱭ ᱚᱞ ᱞᱮᱫᱟ᱾ ᱚᱱᱟ ᱥᱮᱨᱮᱧ ᱜᱮ ᱟᱯᱮ ᱥᱟᱢᱟᱝ ᱨᱮ ᱛᱮᱦᱮᱧᱤᱧ ᱥᱮᱨᱮᱧ ᱟᱬᱛᱤᱭᱟᱯᱮ ᱠᱟᱱᱟ ᱞᱟᱜᱽᱲᱮ ᱨᱟᱹᱲ ᱛᱮ᱾ ᱥᱟᱶᱛᱟᱞᱤ, ᱥᱟᱶᱛᱟᱞᱤ, ᱢᱟᱨᱚ ᱵᱚᱭᱦᱟ ᱛᱟᱞᱤ, ᱵᱷᱟᱥᱟ ᱛᱚ ᱯᱟᱞᱤ ᱵᱷᱟᱭ, ᱥᱤᱠᱠᱷᱟ ᱛᱚ ᱱᱟᱦᱤ ᱨᱮ ᱪᱚᱞᱤ, ᱵᱷᱟᱥᱟ ᱛᱚ ᱥᱤᱠᱨᱤᱛᱤ ᱯᱟᱞᱤ ᱵᱷᱟᱭ, ᱥᱤᱠᱠᱷᱟ ᱛᱚ ᱱᱟᱦᱤ ᱨᱮ ᱪᱚᱞᱤ, ᱱᱟᱦᱤ ᱨᱮ ᱪᱚᱞᱤ, ᱵᱷᱟᱥᱟ ᱛᱚ ᱥᱤᱠᱨᱤᱛᱤ ᱯᱟᱞᱤ ᱵᱷᱟᱭ, ᱥᱤᱠᱠᱷᱟ ᱛᱚ ᱱᱟᱦᱤ ᱨᱮ ᱪᱚᱞᱤ, ᱱᱟᱦᱤ ᱨᱮ ᱪᱚᱞᱤ, ᱵᱷᱟᱥᱟ ᱛᱚ ᱥᱤᱠᱨᱤᱛᱤ ᱯᱟᱞᱤ ᱵᱷᱟᱭ, ᱥᱤᱠᱠᱷᱟ ᱛᱚ ᱱᱟᱦᱤ ᱨᱮ ᱪᱚᱞᱤ᱾ ᱵᱟᱝᱜᱟᱞᱤ ᱵᱷᱟᱭ ᱵᱟᱝᱜᱟᱞᱤ, ᱥᱚᱠᱩᱞᱟᱞ ᱞᱤᱞᱤ, ᱞᱤᱞᱤ ᱨᱮ ᱵᱷᱟᱭ ᱵᱟᱝᱜᱟᱞᱤ, ᱵᱚᱦᱟᱞ ᱠᱟᱱᱟᱞᱤ, ᱵᱚᱦᱟᱞ ᱠᱟᱱᱟᱞᱤ, ᱞᱤᱞᱤ ᱨᱮ ᱵᱷᱟᱭ ᱵᱟᱝᱜᱟᱞᱤ, ᱵᱚᱦᱟᱞ ᱠᱟᱱᱟᱞᱤ, ᱵᱚᱦᱟᱞ ᱠᱟᱱᱟᱞᱤ, ᱞᱤᱞᱤ ᱨᱮ ᱵᱷᱟᱭ ᱵᱟᱝᱜᱟᱞᱤ, ᱵᱚᱦᱟᱞ ᱠᱟᱱᱟᱞᱤ, ᱵᱚᱦᱟᱞ ᱠᱟᱱᱟᱞᱤ, ᱞᱤᱞᱤ ᱨᱮ ᱵᱷᱟᱭ ᱵᱟᱝᱜᱟᱞᱤ, ᱵᱚᱦᱟᱞ ᱠᱟᱱᱟᱞᱤ᱾ ᱵᱟᱝᱜᱟᱞᱤ ᱵᱷᱟᱭ ᱵᱟᱝᱜᱟᱞᱤ, ᱥᱟᱶᱛᱟᱞᱤ ᱠᱮ ᱵᱩᱞᱟᱞᱤ, ᱵᱟᱝᱜᱟᱞᱤ ᱵᱟᱭ ᱵᱟᱝᱜᱟᱞᱤ, ᱥᱟᱶᱛᱟᱞᱤ ᱠᱮ ᱰᱟᱸᱜᱟᱭ ᱰᱩᱵᱟᱞᱤ, ᱵᱟᱝᱜᱟᱞᱤ ᱵᱟᱭ ᱵᱟᱝᱜᱟᱞᱤ, ᱥᱟᱶᱛᱟᱞᱤ ᱠᱮ ᱰᱟᱸᱜᱟᱭ ᱰᱩᱵᱟᱞᱤ, ᱰᱟᱸᱜᱟᱭ ᱰᱩᱵᱟᱞᱤ, ᱵᱟᱝᱜᱟᱞᱤ ᱵᱟᱭ ᱵᱟᱝᱜᱟᱞᱤ, ᱥᱟᱶᱛᱟᱞᱤ ᱠᱮ ᱰᱟᱸᱜᱟᱭ ᱰᱩᱵᱟᱞᱤ, ᱰᱟᱸᱜᱟᱭ ᱰᱩᱵᱟᱞᱤ, ᱵᱟᱝᱜᱟᱞᱤ ᱠᱮ ᱵᱟᱝᱜᱟᱞᱟᱭ, ᱥᱟᱶᱛᱟᱞᱤ ᱠᱮ ᱰᱟᱸᱜᱟᱭ ᱰᱩᱵᱟᱞᱤ᱾ ᱥᱟᱶᱛᱟᱞᱤ, ᱥᱟᱶᱛᱟᱞᱤ, ᱢᱟᱨᱚ ᱵᱟᱭ ᱦᱟᱛᱟᱞᱤ, ᱵᱷᱟᱥᱟ ᱛᱚ ᱥᱤᱠᱨᱤᱛᱤ ᱯᱟᱞᱤ ᱵᱟᱭ, ᱥᱤᱠᱠᱷᱟ ᱛᱚ ᱱᱟᱦᱤ ᱨᱮ ᱪᱩᱞᱤ, ᱵᱷᱟᱥᱟ ᱛᱚ ᱥᱤᱠᱨᱤᱛᱤ ᱯᱟᱞᱤ ᱵᱟᱭ᱾